ᱱᱚᱣᱟ ᱵᱷᱤᱰᱤᱭᱳ ᱫᱚ ᱦᱩᱭᱩᱜ ᱠᱟᱱᱟ ᱴᱟᱭᱤᱢ is money concept ᱪᱮᱛᱟᱱ ᱨᱮ ᱞᱟᱥᱴ ᱵᱷᱤᱰᱤᱭᱳ, ᱠᱚᱢᱯᱞᱤᱥᱚᱱ ᱵᱷᱤᱰᱤᱭᱳ᱾ ᱵᱮᱠᱜᱨᱟᱣᱩᱱᱰ ᱛᱮᱵᱚ ᱪᱟᱞᱟᱣ ᱦᱩᱭᱩᱜᱼᱟ᱾ ᱱᱚᱣᱟ ᱢᱟᱲᱟᱝ ᱨᱮᱭᱟᱜ ᱵᱷᱤᱰᱤᱭᱳ ᱠᱚ ᱡᱟᱦᱟᱸᱭ ᱠᱚ ᱵᱟᱵᱚ ᱟᱸᱡᱚᱢ ᱟᱠᱟᱫ ᱠᱷᱟᱱ, ᱟᱸᱡᱚᱢ ᱯᱮ ᱛᱟᱵᱚ, ᱯᱟᱨᱴ 1, ᱯᱟᱨᱴ 2, ᱯᱟᱨᱴ 3, ᱚᱱᱠᱟᱛᱮ ᱯᱟᱨᱴ 6 ᱫᱷᱟᱹᱵᱤᱡ ᱢᱮᱱᱟᱜᱼᱟ᱾ ᱚᱸᱰᱮ ᱠᱷᱚᱱ ᱜᱮ ᱯᱨᱤᱵᱷᱤᱭᱟᱥ ᱠᱷᱚᱱ ᱛᱮ ᱱᱮᱠᱥᱴ ᱵᱷᱤᱰᱤᱭᱳ ᱠᱟᱱᱟ ᱱᱚᱣᱟ ᱫᱚ, ᱞᱟᱥᱴ ᱠᱚᱢᱯᱞᱤᱥᱚᱱ ᱯᱷᱟᱭᱱᱟᱞ ᱵᱷᱤᱰᱤᱭᱳ ᱢᱮᱥᱮᱡᱽ ᱠᱟᱱᱟ᱾ ᱱᱚᱣᱟ ᱴᱟᱭᱤᱢ is money concept ᱪᱮᱛᱟᱱ ᱛᱮ ᱪᱟᱞᱟᱜ ᱢᱟᱲᱟᱝ ᱨᱮ ᱛᱤᱱᱟᱹᱜ ᱜᱟᱱ ᱵᱮᱠᱜᱨᱟᱣᱩᱱᱰ ᱠᱟᱛᱷᱟ ᱵᱚ ᱵᱩᱡᱷᱟᱹᱣ ᱧᱚᱜᱟ᱾ ᱵᱟᱨᱭᱟ ᱛᱷᱮᱥᱤᱥ ᱱᱟᱜ ᱵᱚ ᱤᱫᱤ ᱞᱮᱜᱼᱟ᱾ ᱢᱤᱫᱴᱟᱝ ᱫᱚ ᱦᱩᱭᱱᱟ time is money, power, treasure and weapon against poverty and ignorance. ᱵᱩᱡᱷᱟᱹᱣ ᱫᱟᱲᱮᱭᱟᱜ ᱠᱟᱱ ᱜᱮᱭᱟ ᱵᱚ? ᱟᱨ ᱥᱮᱠᱮᱱᱰ ᱛᱷᱮᱥᱤᱥ ᱵᱟᱝᱢᱟ ᱯᱨᱤᱱᱥᱤᱯᱚᱞ ᱫᱚ ᱦᱩᱭᱱᱟ समय के साथ चलना जरूरी नहीं, सोच और सच्चाई और सत और ट्रुथ के साथ चलना जरूरी है। ᱱᱚᱜᱼᱚᱭ ᱱᱚᱣᱟ ᱯᱨᱤᱱᱥᱤᱯᱚᱞ ᱵᱟ ᱛᱷᱮᱥᱤᱥ ᱪᱮᱛᱟᱱ ᱨᱮ ᱮᱵᱷᱤᱰᱮᱱᱥ ᱵᱮᱥᱰ, ᱯᱨᱩᱯᱷ ᱵᱮᱥᱰ ᱯᱨᱮᱡᱮᱱᱴᱮᱥᱚᱱ ᱠᱟᱱᱟ ᱱᱚᱣᱟ ᱫᱚ ᱱᱟᱜ᱾ ᱱᱚᱰᱮ ᱵᱮᱠᱜᱨᱟᱣᱩᱱᱰ ᱨᱮᱵᱚᱱ ᱧᱮᱞ ᱧᱚᱜ ᱞᱮᱠᱚ ᱜᱮ ᱚᱠᱚᱭ ᱠᱚ ᱞᱟᱹᱜᱤᱫ ᱱᱚᱣᱟ ᱵᱷᱤᱰᱤᱭᱳ ᱢᱮᱥᱮᱡᱽ ᱫᱚ ᱮᱢᱚᱜᱚᱜ ᱠᱟᱱᱟ᱾ ᱱᱚᱣᱟ ᱵᱷᱤᱰᱤᱭᱳ ᱢᱮᱥᱮᱡᱽ ᱫᱚ 100% ᱦᱚᱲ ᱞᱟᱹᱜᱤᱫ, ideologically three kind, three type of people or persons. ᱚᱠᱚᱭ ᱠᱟᱱᱟ ᱠᱚ ᱩᱱᱠᱩ ᱵᱚ ᱧᱮᱞ ᱧᱚᱜ ᱞᱮᱠᱚ ᱵᱮᱠᱜᱨᱟᱣᱩᱱᱰ ᱨᱮ, ᱦᱟᱨᱰᱵᱳᱨᱰ ᱨᱮᱵᱚ ᱧᱮᱞ ᱠᱚᱣᱟ᱾ ᱱᱚᱰᱮ ᱛᱷᱨᱤ ᱴᱟᱭᱤᱯ ᱚᱯᱷ ᱯᱟᱨᱥᱚᱱᱥ ᱫᱚᱠᱚ ᱦᱩᱭᱱᱟ first person, second person, third person. Third person ᱫᱩᱭ ᱵᱷᱟᱜᱽ ᱛᱮ ᱠᱤᱱ ᱦᱟᱹᱴᱤᱧ ᱟᱠᱟᱱᱟ᱾ ᱢᱤᱫᱴᱟᱝ ᱫᱚ ᱱᱩᱭ ᱢᱤᱫᱴᱟᱝ ᱦᱩᱭᱱᱟ ᱠᱚᱱᱯᱷᱤᱭᱩᱡᱽᱰ ᱯᱟᱨᱥᱚᱱ, ᱦᱚᱴᱚᱜ ᱠᱷᱚᱱ ᱪᱮᱛᱟᱱ ᱦᱟᱸᱜ ᱵᱚ ᱧᱮᱞᱮᱜᱼᱟ᱾ ᱱᱚᱜᱼᱚᱭ ᱵᱚᱦᱚᱜ ᱦᱟᱛᱟᱝ, ᱦᱟᱛᱟᱝ ᱵᱟᱝᱢᱟ ᱫᱤᱢᱟᱜᱽ, ᱢᱮᱱᱴᱟᱞ ᱛᱟᱠᱚ ᱵᱚ ᱥᱴᱟᱰᱤᱭᱮᱜᱼᱟ᱾ ᱮᱱᱠᱷᱟᱱ ᱯᱷᱟᱥᱴ ᱯᱟᱨᱥᱚᱱ ᱫᱚ ᱦᱩᱭᱱᱟ impartial or neutral person ideologically. Second person ᱫᱚ ᱦᱩᱭᱱᱟᱭ ᱯᱚᱡᱤᱴᱤᱵᱷ ᱯᱟᱨᱥᱚᱱ᱾ ᱛᱷᱟᱨᱰ ᱯᱟᱨᱥᱚᱱ ᱦᱩᱭᱱᱟᱭ ᱠᱚᱱᱯᱷᱤᱭᱩᱡᱽᱰ ᱯᱟᱨᱥᱚᱱ᱾ ᱟᱨ ᱱᱩᱭ ᱦᱚᱸ ᱛᱷᱟᱨᱰ ᱯᱟᱨᱥᱚᱱ ᱠᱟᱱᱟᱭ, ᱱᱩᱭ ᱫᱚ ᱱᱮᱜᱮᱴᱤᱵᱷ ᱯᱟᱨᱥᱚᱱ᱾ ᱱᱚᱝᱠᱟ ᱟᱭᱰᱤᱭᱳᱞᱚᱡᱤᱠᱟᱞᱤ ᱱᱩᱠᱩ ᱫᱚᱠᱚ ᱦᱩᱭᱱᱟ ᱛᱷᱨᱤ ᱴᱟᱭᱤᱯ᱾ ᱟᱨ ᱱᱩᱠᱩ ᱛᱤᱱᱟᱹᱜ ᱛᱤᱱᱟᱹᱜ ᱦᱚᱲ ᱢᱮᱱᱟᱜ ᱠᱚᱣᱟ? 100% ᱠᱷᱚᱱ, ᱱᱚᱰᱮ 100% ᱠᱷᱚᱱ negative portion 5%, confused ᱟᱨ ᱠᱚᱢᱯᱞᱮᱠᱥ ᱫᱤᱢᱟᱜᱽ ᱵᱟᱞᱟ, ᱱᱩᱠᱩ ᱦᱩᱭᱱᱟ ᱠᱚ 90%, ᱰᱟᱭᱵᱷᱟᱨᱴᱮᱰ ᱫᱤᱢᱟᱜᱽ ᱱᱩᱠᱩ ᱫᱚ᱾ ᱱᱚᱜᱼᱚᱭ ᱱᱟ ᱪᱚᱠᱤ ᱪᱤᱱᱦᱟᱹ ᱧᱮᱞ ᱴᱷᱤᱠᱟᱹᱭ ᱢᱮ, ᱱᱚᱰᱮ ᱱᱮᱜᱮᱴᱤᱵᱷ ᱪᱤᱱᱦᱟᱹ, ᱩᱱᱠᱩᱣᱟᱜ ᱫᱤᱢᱟᱜᱽ ᱛᱟᱠᱚ ᱱᱮᱜᱮᱴᱤᱵᱷ ᱜᱮᱭᱟ, ᱦᱚᱴᱚᱜ ᱠᱷᱚᱱ ᱪᱮᱛᱟᱱᱟᱜ ᱠᱟᱛᱷᱟ ᱱᱟᱦᱟᱜ ᱵᱚ ᱵᱤᱪᱟᱹᱨᱮᱜᱼᱟ᱾ ᱤᱱᱴᱮᱞᱮᱠᱪᱩᱣᱟᱞ ᱞᱟᱹᱲᱦᱟᱹᱭ ᱠᱟᱱᱟ, ᱦᱩᱞᱥᱟᱹᱭ ᱠᱟᱱᱟ, ᱩᱞᱜᱩᱞᱟᱹᱱ ᱠᱟᱱᱟ᱾ 90%, ᱱᱩᱠᱩ ᱦᱩᱭᱱᱟ ᱠᱚ 3%, ᱚᱠᱚᱭ? ᱯᱚᱡᱤᱴᱤᱵᱷ ᱯᱚᱨᱥᱚᱱ, ᱟᱭᱰᱤᱭᱳᱞᱚᱡᱤ᱾ ᱟᱨ ᱱᱩᱭ ᱦᱩᱭᱱᱟ 2%, ᱤᱢᱯᱟᱨᱥᱤᱭᱟᱞ ᱟᱨ ᱱᱤᱭᱩᱴᱨᱟᱞ ᱯᱚᱨᱥᱚᱱ, ᱱᱩᱭ ᱯᱚᱡᱤᱴᱤᱵᱷ ᱯᱚᱨᱥᱚᱱ, ᱨᱤᱭᱮᱞ ᱟᱨ ᱨᱮᱥᱱᱟᱞ ᱯᱚᱨᱥᱚᱱ, ᱱᱩᱭ ᱠᱚᱱᱯᱷᱤᱭᱩᱡᱽᱰ, ᱠᱚᱱᱴᱨᱳᱵᱷᱟᱨᱴ ᱟᱨ ᱠᱚᱢᱯᱞᱮᱠᱥ ᱫᱤᱢᱟᱜᱽ ᱵᱟᱞᱟ, ᱵᱟ ᱰᱟᱭᱵᱷᱟᱨᱴᱮᱰ ᱫᱤᱢᱟᱜᱽ ᱦᱚᱸ ᱢᱮᱛᱟ ᱠᱚᱣᱟ᱾ ᱟᱨ ᱱᱩᱠᱩ ᱫᱚᱠᱚ ᱦᱩᱭᱱᱟ ᱱᱮᱜᱮᱴᱤᱵᱷ ᱯᱚᱨᱥᱚᱱᱥ, ᱵᱟᱝᱢᱟ ᱚᱱᱨᱤᱭᱮᱞ, ᱤᱢᱟᱡᱤᱱᱟᱨᱤ ᱯᱚᱨᱥᱚᱱᱥ ᱱᱩᱠᱩ ᱠᱚᱫᱚ ᱢᱮᱛᱟ ᱠᱚᱣᱟ᱾ ᱚᱱᱠᱟᱛᱮ 100% ᱦᱚᱲᱟᱜ ᱠᱟᱛᱷᱟ᱾ ᱟᱨ ᱚᱠᱛᱚ ᱞᱮᱠᱟᱛᱮ ᱱᱩᱠᱩ ᱵᱚ ᱦᱟᱹᱴᱤᱧ ᱞᱮᱠᱚ ᱠᱷᱟᱱ ᱛᱷᱨᱤ ᱴᱟᱭᱤᱯ, ᱴᱟᱭᱤᱢ ᱰᱤᱵᱷᱤᱡᱚᱱ ᱞᱮᱠᱚ ᱠᱷᱟᱱ ᱵᱚ, ᱱᱚᱣᱟ ᱦᱩᱭᱱᱟ ᱯᱟᱥᱴ, ᱯᱨᱮᱡᱮᱱᱴ, ᱯᱷᱤᱭᱩᱪᱟᱨ᱾ ᱱᱚᱣᱟ ᱡᱚᱛᱚ ᱯᱷᱤᱭᱩᱪᱟᱨ᱾ ᱮᱡᱽ ᱜᱨᱩᱯ ᱞᱮᱠᱟᱛᱮ ᱠᱷᱟᱱ between 0 to 25 years age group, juvenile ᱟᱨ ᱡᱩᱱᱤᱭᱚᱨ ᱮᱡᱽ ᱜᱨᱩᱯ᱾ ᱱᱚᱣᱟ ᱦᱩᱭᱱᱟ ᱯᱟᱥᱴ, ᱯᱨᱮᱡᱮᱱᱴ, ᱯᱷᱤᱭᱩᱪᱟᱨ᱾ ᱟᱵᱚ ᱫᱚ ᱱᱚᱜᱼᱚ ᱱᱚᱰᱮ ᱢᱮᱱᱟᱜ ᱵᱚᱱᱟ ᱱᱤᱛᱚᱜ᱾ ᱭᱩᱛᱷᱥ, ᱫᱷᱚᱨᱟ ᱡᱮ ᱤᱧᱟᱹᱜ ᱮᱡᱽ 25 ᱠᱷᱚᱱ 30, 35 ᱮᱡᱽ, ᱡᱟᱦᱟᱸᱭ ᱢᱮᱱᱟᱜ 25 ᱠᱷᱚᱱ 50 ᱮᱡᱽ ᱜᱨᱩᱯ, ᱤᱧᱟᱹᱜ ᱮᱡᱽ ᱦᱩᱭᱱᱟ 25, 35, 35᱾ ᱮᱱᱠᱷᱟᱱ ᱱᱚᱣᱟ ᱜᱨᱩᱯ ᱨᱮ ᱟᱵᱚ ᱱᱤᱛᱚᱜ ᱫᱚ ᱯᱨᱮᱡᱮᱱᱴ ᱱᱚᱣᱟ ᱵᱚ ᱥᱟᱵᱟ᱾ ᱱᱚᱣᱟ ᱯᱨᱮᱡᱮᱱᱴ ᱠᱷᱟᱱ ᱫᱚ ᱱᱚᱣᱟ ᱫᱚ ᱯᱟᱥᱴ, ᱱᱚᱣᱟ ᱦᱩᱭᱱᱟ ᱯᱷᱤᱭᱩᱪᱟᱨ᱾ ᱚᱱᱠᱟ ᱵᱚ ᱦᱟᱹᱴᱤᱧ ᱠᱮᱜᱼᱟ᱾ ᱛᱷᱨᱤ ᱡᱮᱱᱟᱨᱮᱥᱚᱱ ᱵᱚ ᱥᱟᱵᱮᱫ ᱠᱚᱣᱟ᱾ 25 ᱤᱭᱟᱨ ᱨᱮ ᱳᱣᱟᱱ ᱡᱮᱱᱟᱨᱮᱥᱚᱱ, ᱢᱤᱫᱴᱟᱝ ᱡᱮᱱᱟᱨᱮᱥᱚᱱ, ᱢᱟᱱᱮ below 25 years, between 0 to 25 age group, ᱱᱩᱠᱩ ᱦᱩᱭᱱᱟ ᱠᱚ ᱡᱩᱱᱤᱭᱚᱨ ᱟᱨ ᱡᱩᱵᱷᱮᱱᱟᱭᱤᱞ ᱱᱟᱵᱟᱞᱚᱠ ᱮᱡᱽ ᱜᱨᱩᱯ, ᱱᱩᱠᱩ ᱦᱩᱭᱱᱟ ᱠᱚ ᱯᱷᱟᱥᱴ ᱯᱚᱨᱥᱚᱱ᱾ ᱥᱮᱠᱮᱱᱰ ᱯᱚᱨᱥᱚᱱ ᱦᱩᱭᱱᱟ ᱠᱚ ᱯᱨᱮᱡᱮᱱᱴ ᱴᱟᱭᱤᱢ, ᱱᱚᱣᱟ ᱦᱩᱭᱱᱟ ᱯᱟᱥᱴ ᱴᱟᱭᱤᱢ᱾ ᱱᱚᱣᱟ ᱯᱨᱮᱡᱮᱱᱴ ᱴᱟᱭᱤᱢ ᱨᱮ ᱠᱚ ᱛᱟᱦᱮᱸᱭᱮᱱᱟ ᱥᱮᱵᱷᱤᱭᱟᱨ ᱟᱨ ᱣᱟᱨᱤᱭᱟᱨ ᱟᱨ ᱥᱟᱵᱟᱞᱚᱠ, less than 50, greater than 25᱾ ᱢᱟᱱᱮ between 25 to 50 years age group. ᱚᱱᱠᱟᱜᱮ ᱱᱚᱰᱮ ᱛᱷᱟᱨᱰ ᱡᱮᱱᱟᱨᱮᱥᱚᱱ, ᱱᱩᱭ ᱦᱮᱱᱟᱭ ᱥᱮᱠᱮᱱᱰ ᱡᱮᱱᱟᱨᱮᱥᱚᱱ, ᱱᱩᱭ first generation, second generation, third generation, 50 plus, less than 75 years age group, between 50ରୁ 75 years age group, ᱱᱩᱭ ᱛᱷᱟᱨᱰ ᱯᱚᱨᱥᱚᱱ᱾ ᱱᱩᱭ ᱠᱚᱱᱴᱨᱳᱵᱷᱟᱨᱴ ᱵᱟ ᱠᱚᱱᱯᱷᱤᱭᱩᱡᱽᱰ ᱠᱚᱢᱯᱞᱮᱠᱥ ᱫᱤᱢᱟᱜᱽ ᱟᱨ ᱱᱩᱭ ᱱᱮᱜᱮᱴᱤᱵᱷ ᱫᱤᱢᱟᱜᱽ, ᱱᱚᱝᱠᱟ ᱵᱚ ᱰᱤᱵᱷᱤᱡᱚᱱ ᱠᱮᱫ ᱠᱚᱣᱟ᱾ ᱮᱱᱠᱷᱟᱱ ᱱᱩᱭ first generation, second generation, third generation, ᱱᱚᱰᱮ ᱦᱚᱸ ᱤᱧ ᱮᱢ ᱟᱠᱟᱫᱼᱟ ᱱᱚᱢᱵᱚᱨᱤᱝ 1, 2, 3᱾ ᱱᱚᱰᱮ ᱠᱷᱚᱱ ᱜᱮ ᱴᱷᱤᱠᱟᱹ ᱠᱚᱜᱼᱟ᱾ ᱱᱚᱝᱠᱟ ᱛᱮᱵᱚ ᱧᱟᱢ ᱠᱮᱫ ᱠᱚᱣᱟ ᱱᱩᱠᱩ᱾ ᱱᱚᱣᱟ ᱦᱩᱭᱱᱟ ᱯᱟᱥᱴ, ᱱᱚᱣᱟ ᱯᱨᱮᱡᱮᱱᱴ, ᱱᱚᱣᱟ ᱦᱩᱭᱱᱟ ᱯᱷᱤᱭᱩᱪᱟᱨ ᱴᱟᱭᱤᱢ᱾ 25 ᱤᱭᱟᱨᱥ ᱤᱭᱟᱹ ᱱᱟᱦᱟᱜ ᱵᱮᱵᱚᱫᱷᱟᱱ ᱛᱮ, ᱱᱚᱣᱟ 25 ᱵᱚᱨᱥᱚ ᱯᱷᱟᱥᱴ ᱡᱮᱱᱟᱨᱮᱥᱚᱱ, ᱥᱮᱠᱮᱱᱰ ᱡᱮᱱᱟᱨᱮᱥᱚᱱ 25 ᱵᱚᱨᱥᱚ, 25 ᱤᱭᱟᱨᱥ, ᱛᱷᱟᱨᱰ ᱡᱮᱱᱟᱨᱮᱥᱚᱱ 25 ᱤᱭᱟᱨᱥ᱾ ᱱᱚᱰᱮ ᱤᱢᱯᱚᱨᱴᱮᱱᱥ ᱫᱚ ᱛᱤᱱᱟᱹᱜ ᱛᱤᱱᱟᱹᱜ ᱵᱚ ᱮᱢᱟᱜᱟᱜᱼᱟ? ᱯᱟᱥᱴ ᱵᱚ ᱤᱢᱯᱚᱨᱴᱮᱱᱥ ᱵᱚ ᱮᱢᱟᱜᱼᱟ 5%, ᱯᱨᱮᱡᱮᱱᱴ ᱵᱚ ᱤᱢᱯᱚᱨᱴᱮᱱᱥ ᱵᱚ ᱮᱢᱟᱜᱼᱟ 90%, ᱟᱨ ᱯᱷᱤᱭᱩᱪᱟᱨ ᱵᱚ ᱤᱢᱯᱚᱨᱴᱮᱱᱥ ᱵᱚ ᱮᱢᱟᱜᱼᱟ 5%᱾ ᱴᱳᱴᱟᱞ ᱦᱩᱭᱱᱟ 100%᱾ ᱱᱚᱣᱟ ᱛᱤᱱᱟᱹᱜ ᱯᱟᱨᱥᱮᱱᱴ? 5%᱾ ᱱᱚᱣᱟ 90%, ᱱᱚᱣᱟ 5%, 90% ᱟᱨ ᱱᱚᱣᱟ 5% ᱢᱮᱥᱟ ᱞᱮᱠᱷᱟᱱ 95% ᱤᱢᱯᱚᱨᱴᱮᱱᱥ ᱮᱢᱟᱜ ᱢᱟ᱾ ᱯᱟᱥᱴ ᱫᱚ ᱵᱟᱭ ᱦᱤᱡᱩᱜᱼᱟ, ᱴᱟᱭᱤᱢ ᱵᱟᱭ ᱨᱩᱣᱟᱹᱲᱟ᱾ ᱢᱟᱱᱮ ᱱᱚᱣᱟ ᱫᱚ ᱱᱚᱛᱮ ᱠᱷᱚᱱ ᱦᱤᱡᱩᱜ ᱠᱟᱱᱟ, ᱞᱮᱯᱷᱴ ᱴᱩ ᱨᱟᱭᱤᱴ᱾ 0 ᱮᱡᱽ, ᱛᱟᱨᱯᱚᱨᱮ 25 ᱤᱭᱟᱨ ᱮᱡᱽ, ᱛᱟᱨᱯᱚᱨᱮ 50 ᱤᱭᱟᱨ ᱮᱡᱽ, ᱛᱟᱨᱯᱚᱨᱮ ᱤᱭᱩᱱᱤᱰᱤᱨᱮᱠᱥᱚᱱᱟᱞ, ᱢᱤᱫ ᱰᱤᱨᱮᱠᱥᱚᱱ ᱛᱮᱜᱮ ᱪᱟᱞᱟᱜᱼᱟ ᱴᱟᱭᱤᱢ ᱫᱚ, ᱩᱱᱤ ᱵᱟᱭ ᱨᱩᱣᱟᱹᱲ ᱫᱟᱲᱮᱭᱟᱜᱼᱟ᱾ ᱢᱟᱱᱮ not reversible, ᱤᱨᱤᱵᱷᱟᱨᱥᱤᱵᱩᱞ ᱰᱟᱭᱢᱮᱱᱥᱚᱱ ᱠᱟᱱᱟ ᱴᱟᱭᱤᱢ ᱫᱚ᱾ ᱡᱮᱛᱮ ᱵᱮᱲᱮ ᱟᱵᱚ ᱟᱠᱥᱚᱱ ᱵᱚ ᱦᱟᱛᱟᱣᱟ, ᱮᱱᱠᱷᱟᱱ ᱫᱚ ᱵᱤᱥᱛᱤ ᱫᱚ ᱤᱢᱯᱚᱨᱴᱮᱱᱥ ᱫᱚ ᱮᱢᱟᱜ ᱯᱨᱮᱡᱮᱱᱴ 90% ᱤᱢᱯᱚᱨᱴᱮᱱᱥ, ᱵᱟᱝᱢᱟ ᱳᱭᱮᱴᱮᱡᱽ ᱮᱢᱟᱜ ᱢᱟ 90%, ᱟᱨ ᱯᱷᱤᱭᱩᱪᱟᱨ 5% ᱜᱮ ᱳᱭᱮᱴᱮᱡᱽ ᱮᱢᱟᱜ ᱢᱟ᱾ ᱯᱷᱤᱭᱩᱪᱟᱨ ᱨᱮ ᱩᱱᱟᱹᱜ ᱠᱩᱠᱢᱩ ᱧᱮᱞ ᱦᱚᱸ ᱵᱟᱭ ᱪᱮᱦᱨᱟ᱾ ᱱᱚᱰᱮᱢ ᱟᱠᱥᱚᱱᱟ, ᱛᱚᱵᱮ ᱮᱱᱟᱝ ᱯᱷᱤᱭᱩᱪᱟᱨ ᱨᱮ ᱚᱱᱟ ᱨᱮᱡᱟᱞᱴ ᱦᱤᱡᱩᱜᱼᱟ᱾ ᱟᱨ ᱯᱟᱥᱴ ᱨᱮ ᱢᱮᱢᱳᱨᱤ ᱡᱩᱫᱤ ᱟᱵᱚ ᱵᱟᱵᱚ ᱰᱤᱞᱤᱴ ᱫᱟᱲᱮᱭᱟᱜ ᱠᱟᱱᱟ, ᱴᱷᱤᱠ ᱜᱮᱭᱟ, ᱚᱱᱟ ᱮᱠᱥᱯᱮᱨᱤᱭᱮᱱᱥ ᱞᱮᱠᱟ ᱱᱚᱛᱮ ᱟᱹᱜᱩᱭ ᱢᱟ, ᱱᱚᱰᱮ ᱯᱨᱮᱡᱮᱱᱴ ᱨᱮᱵᱚ ᱠᱟᱹᱢᱤᱭᱟ᱾ ᱯᱟᱥᱴ ᱨᱮᱫᱚ ᱵᱟᱵᱚ ᱠᱟᱹᱢᱤ ᱫᱟᱲᱮᱭᱟᱜᱼᱟ, ᱮᱠᱥᱚᱱ ᱵᱟᱵᱚ ᱦᱟᱛᱟᱣ ᱫᱟᱲᱮᱭᱟᱜᱼᱟ ᱯᱟᱥᱴ ᱨᱮᱫᱚ᱾ ᱚᱱᱟ ᱪᱟᱞᱟᱣ ᱟᱠᱟᱱ ᱚᱠᱛᱚ ᱵᱟᱭ ᱨᱩᱣᱟᱹᱲᱟ, ᱞᱤᱸᱡᱤᱱ ᱜᱟᱰᱟ ᱫᱟᱜ ᱞᱮᱠᱟ ᱵᱟᱭ ᱨᱩᱣᱟᱹᱲᱟ᱾ ᱱᱚᱜᱼᱚ ᱱᱚᱝᱠᱟᱛᱮ ᱠᱟᱹᱢᱤ ᱫᱚ ᱦᱩᱭ ᱟᱵᱚᱱᱟ᱾ ᱱᱩᱠᱩ ᱠᱟᱹᱴᱤᱡ ᱵᱚ ᱴᱮᱥᱴ ᱧᱚᱜ ᱟᱠᱚ ᱜᱮ, ᱢᱟᱱᱮ first, second, third ideological persons ᱚᱠᱟ ᱞᱮᱠᱟ ᱟᱱᱥᱟᱨ ᱠᱚ ᱮᱢᱟ, ᱴᱮᱥᱴ ᱵᱟᱝᱢᱟ ᱪᱮᱠ ᱧᱚᱜ ᱠᱚᱣᱟ ᱵᱚ᱾ ᱢᱤᱫᱴᱤᱡ ᱣᱟᱨᱰ ᱵᱚ ᱤᱫᱤᱭᱟ, ᱮᱠᱡᱟᱢᱯᱚᱞ, ᱤᱢᱯᱚᱥᱤᱵᱚᱞ᱾ ᱤᱢᱯᱚᱥᱤᱵᱚᱞ ᱨᱮᱭᱟᱜ ᱚᱠᱟ ᱞᱮᱠᱟ ᱦᱤᱡᱩᱜ ᱠᱟᱱᱟ, ᱱᱩᱠᱩᱣᱟᱜ ᱫᱤᱢᱟᱜᱽ ᱠᱷᱚᱱ ᱟᱱᱥᱟᱨ ᱚᱠᱟ ᱞᱮᱠᱟ ᱦᱤᱡᱩᱜ ᱠᱟᱱᱟ, ᱱᱩᱠᱩ ᱛᱷᱨᱤ ᱴᱟᱭᱤᱯ ᱚᱯᱷ ᱯᱟᱨᱥᱚᱱᱥ ᱴᱷᱮᱱ ᱠᱷᱚᱱ᱾ ᱤᱢᱯᱚᱥᱤᱵᱚᱞ, ᱦᱟᱹᱱᱤ ᱵᱚ ᱠᱩᱞᱤ ᱞᱮᱜᱮ ᱢᱟᱲᱟᱝ, ᱱᱮᱜᱮᱴᱤᱵᱷ ᱮᱱᱰ ᱠᱚᱱᱯᱷᱤᱭᱩᱡᱽᱰ ᱯᱟᱨᱥᱚᱱ᱾ ᱪᱮᱫ ᱠᱤᱱ ᱢᱮᱱᱟ? ᱱᱮᱜᱮᱴᱤᱵᱷ ᱯᱟᱨᱥᱚᱱᱮ ᱢᱮᱱᱟ, ᱤᱢᱯᱚᱥᱤᱵᱚᱞ ᱢᱤᱱᱥ, ᱩᱱᱤ ᱢᱮᱱᱟ, ᱥᱚᱢᱯᱩᱨᱱᱚ ᱚᱥᱚᱢᱵᱷᱚᱵ᱾ ᱩᱱᱤᱭᱟᱜ ᱢᱤᱱᱤᱝ ᱫᱚ ᱥᱚᱢᱯᱩᱨᱱᱚ, ᱡᱮᱦᱮᱛᱩ ᱱᱮᱜᱮᱴᱤᱵᱷ ᱯᱟᱨᱥᱚᱱ ᱫᱚ ᱱᱮᱜᱮᱴᱤᱵᱷ ᱜᱮ ᱟᱱᱥᱟᱨᱮ ᱮᱢᱟ ᱪᱮ, ᱛᱮᱱᱩ ᱱᱮᱜᱮᱴᱤᱵᱷ᱾ ᱟᱨ ᱠᱚᱱᱯᱷᱤᱭᱩᱡᱽᱰ ᱯᱟᱨᱥᱚᱱ, ᱩᱱᱤ ᱦᱚᱸ ᱚᱱᱠᱟᱜᱮ ᱟᱱᱥᱟᱨᱮ, ᱠᱚᱱᱯᱷᱤᱭᱩᱡᱽ, ᱭᱮᱥ ᱚᱨ ᱱᱳ᱾ ᱦᱮᱸ, ᱫᱷᱚᱨᱟ ᱡᱟᱣ ᱟᱵᱚ ᱵᱚ ᱢᱮᱱᱟ ᱦᱟᱹᱛᱤ ᱥᱮᱨᱢᱟ ᱨᱮ ᱩᱰᱟᱹᱣ ᱠᱮᱭᱟ᱾ ᱱᱚᱰᱮ ᱱᱮᱜᱮᱴᱤᱵᱷ ᱯᱟᱨᱥᱚᱱ ᱫᱚ ᱱᱮᱜᱮᱴᱤᱵᱷ ᱜᱮ ᱟᱱᱥᱟᱨᱮ ᱮᱢᱟ, ᱵᱟᱝ ᱩᱛᱟᱹᱨ ᱵᱟᱭ ᱩᱰᱟᱹᱣ ᱠᱮᱭᱟ, ᱱᱮᱜᱮᱴᱤᱵᱷ, ᱤᱢᱯᱚᱥᱤᱵᱚᱞ ᱜᱮ ᱢᱮᱱᱟ᱾ ᱛᱮᱱᱩ ᱱᱩᱭ ᱱᱮᱜᱮᱴᱤᱵᱷ ᱯᱟᱨᱥᱚᱱ, ᱱᱩᱭ ᱛᱷᱟᱨᱰ ᱯᱟᱨᱥᱚᱱ ᱱᱟᱦᱟᱜ ᱡᱟᱦᱟᱸᱭ, ᱩᱱᱤ ᱢᱮᱱᱟ ᱤᱢᱯᱚᱥᱤᱵᱚᱞ᱾ ᱚ, ᱴᱷᱤᱠ ᱜᱮᱭᱟ, ᱩᱱᱤᱭᱟᱜ ᱠᱟᱛᱷᱟ ᱦᱚᱸ ᱴᱷᱤᱠ ᱜᱮᱭᱟ᱾ ᱠᱚᱱᱯᱷᱤᱭᱩᱡᱽᱰ ᱯᱟᱨᱥᱚᱱ ᱱᱤᱛᱚᱜ ᱵᱚ ᱠᱩᱞᱤᱭᱮᱭᱟ, ᱱᱩᱭ ᱠᱚᱢᱯᱞᱮᱠᱥ ᱫᱤᱢᱟᱜᱽ ᱵᱟᱞᱟ, ᱰᱟᱭᱵᱷᱟᱨᱴᱮᱰ ᱫᱤᱢᱟᱜᱽ, ᱱᱩᱭ ᱪᱮᱫ ᱮ ᱟᱱᱥᱟᱨᱮ ᱮᱢᱟ? ᱟᱪᱪᱷᱟ, ᱦᱟᱹᱛᱤ ᱥᱮᱨᱢᱟ ᱨᱮ ᱩᱰᱟᱹᱣ ᱠᱮᱭᱟ ᱪᱮ ᱵᱟᱝᱜᱮ? ᱭᱮᱥ ᱚᱨ ᱱᱳ ᱛᱮ ᱟᱱᱥᱟᱨ ᱮᱢ ᱢᱮ᱾ ᱩᱱᱤ ᱠᱚᱱᱯᱷᱤᱭᱩᱡᱽ ᱜᱮᱭᱟᱭ᱾ ᱛᱮᱱᱩ ᱩᱱᱤ ᱪᱮᱫ ᱟᱱᱥᱟᱨᱮ ᱮᱢᱟ? ᱭᱮᱥ ᱦᱚᱸ ᱵᱟᱭ ᱮᱢᱟ, ᱱᱳ ᱦᱚᱸ ᱵᱟᱭ ᱮᱢ ᱫᱟᱲᱮᱭᱟᱜᱼᱟ᱾ ᱟᱪᱪᱷᱟ, ᱟᱡ ᱴᱷᱮᱱ ᱤᱱᱟᱹᱜ ᱜᱮ ᱫᱤᱢᱟᱜᱽ, ᱥᱚᱢᱚᱡᱽ ᱮᱱᱰ ᱥᱚᱢᱚᱭ, ᱱᱚᱣᱟ ᱡᱚᱛᱚ ᱦᱚᱲᱟᱜ ᱫᱚ ᱵᱟᱭ ᱛᱟᱦᱮᱱᱟ᱾ ᱱᱚᱰᱮ ᱯᱚᱯᱩᱞᱮᱥᱚᱱ ᱞᱮᱠᱟᱛᱮ ᱵᱚᱱ ᱧᱮᱞ ᱞᱮᱠᱚ ᱠᱷᱟᱱ, ᱱᱮᱜᱮᱴᱤᱵᱷ ᱯᱟᱨᱥᱚᱱ ᱦᱩᱭᱱᱟ ᱠᱚ 5%, ᱠᱚᱱᱯᱷᱤᱭᱩᱡᱽᱰ ᱚᱨ ᱰᱟᱭᱵᱷᱟᱨᱴᱮᱰ ᱢᱟᱭᱤᱱᱰ, ᱠᱚᱢᱯᱞᱮᱠᱥ ᱢᱟᱭᱤᱱᱰ ᱵᱟᱞᱟ 90%, ᱟᱨ ᱱᱩᱭ ᱯᱚᱡᱤᱴᱤᱵᱷ ᱯᱟᱨᱥᱚᱱ ᱦᱩᱭᱱᱟ ᱠᱚ 3%, ᱟᱨ ᱱᱩᱭ ᱦᱩᱭᱱᱟ ᱤᱢᱯᱟᱨᱥᱤᱭᱟᱞ ᱯᱟᱨᱥᱚᱱ ᱵᱟ ᱱᱤᱭᱩᱴᱨᱟᱞ ᱯᱟᱨᱥᱚᱱ ᱦᱩᱭᱱᱟ ᱠᱚ 2%᱾ ᱱᱩᱠᱩ ᱫᱚ ᱨᱮᱥᱱᱟᱞ ᱵᱟ ᱨᱤᱭᱮᱞ ᱯᱟᱨᱥᱚᱱ, ᱯᱚᱡᱤᱴᱤᱵᱷ ᱯᱟᱨᱥᱚᱱ 3%, ᱟᱭᱰᱤᱭᱳᱞᱚᱡᱤᱠᱮᱞ ᱱᱚᱝᱠᱟ ᱫᱚ ᱦᱩᱭᱱᱟ ᱥᱮᱱᱴ ᱯᱟᱨᱥᱮᱱᱴ ᱯᱟᱨᱥᱚᱱ ᱠᱚ ᱪᱮᱛᱟᱱ ᱨᱮ ᱱᱚᱣᱟ ᱢᱮᱥᱮᱡᱽ ᱫᱚ ᱮᱢᱮᱜ ᱟᱹᱧ ᱛᱟᱵᱚ᱾ ᱤᱱᱟᱹ ᱠᱚᱥᱪᱮᱱ ᱜᱮ ᱱᱤᱛᱚᱜ ᱵᱚ ᱠᱩᱞᱤᱭᱮᱭᱟ ᱥᱮᱠᱮᱱᱰ ᱯᱟᱨᱥᱚᱱ, ᱱᱩᱭ ᱯᱨᱮᱡᱮᱱᱴ ᱴᱟᱭᱤᱢ ᱭᱩᱛᱷ, ᱥᱮᱵᱷᱤᱭᱟᱨ ᱣᱟᱨᱤᱭᱟᱨ ᱵᱟ ᱥᱟᱵᱟᱞᱚᱠ, between 25 plus less than 50 years age group, youths, ᱥᱟᱵᱟᱞᱚᱠ᱾ ᱱᱩᱭ ᱵᱚ ᱠᱩᱞᱤᱭᱮᱭᱟ, ᱮᱱᱠᱷᱟᱱ ᱱᱩᱭ ᱪᱮᱫ ᱮ ᱢᱮᱱᱮᱫᱼᱟ? ᱦᱟᱹᱛᱤ ᱩᱰᱟᱹᱣ ᱫᱟᱲᱮᱭᱟᱜᱼᱟ ᱪᱮ ᱵᱟᱝᱜᱮ? ᱡᱮᱦᱮᱛᱩ ᱯᱚᱡᱤᱴᱤᱵᱷ ᱯᱟᱨᱥᱚᱱ ᱠᱟᱱᱟᱭ, ᱦᱮᱸ, ᱱᱚᱣᱟ ᱱᱟᱦᱟᱜ ᱡᱟᱦᱟᱸ ᱵᱚ ᱢᱮᱱᱟ ᱤᱢᱯᱚᱥᱤᱵᱚᱞ᱾ ᱩᱱᱤ ᱢᱮᱱᱟ, ᱦᱚᱸ, ᱦᱟᱹᱛᱤ ᱩᱰᱟᱹᱣ ᱜᱮᱭᱟ᱾ Positive person, positive answer. ᱟᱫᱚ ᱤᱢᱯᱚᱥᱤᱵᱚᱞ ᱫᱚ ᱚᱠᱟ ᱞᱮᱠᱟᱭ ᱚᱰᱚᱠᱟ? ᱱᱚᱜᱼᱚ ᱱᱚᱝᱠᱟ᱾ Positive person, I apostrophe M gap possible, I am possible. The word itself expresses it is possible. ᱦᱮᱸ, ᱥᱚᱵᱫᱚ ᱢᱮ ᱦᱤ ᱥᱚᱢᱵᱷᱟᱵᱚᱱᱟ ᱪᱷᱤᱯᱤ ᱦᱮ᱾ ᱱᱚᱜᱼᱚ ᱱᱚᱣᱟᱭ ᱢᱮᱱᱮᱫᱼᱟ ᱱᱩᱭ ᱯᱚᱡᱤᱴᱤᱵᱷ ᱯᱟᱨᱥᱚᱱ᱾ ᱱᱮᱜᱮᱴᱤᱵᱷ ᱨᱮᱦᱚᱸ ᱯᱚᱡᱤᱴᱤᱵᱷ ᱮ ᱯᱟᱱᱛᱮ ᱧᱟᱢᱟ ᱯᱚᱡᱤᱴᱤᱵᱷ ᱯᱟᱨᱥᱚᱱ ᱫᱚ᱾ ᱚᱱᱟ ᱞᱮᱠᱟᱛᱮ ᱦᱟᱹᱛᱤ ᱥᱮᱨᱢᱟ ᱨᱮ ᱩᱰᱟᱹᱣ ᱠᱮᱜᱼᱟᱭ ᱪᱮ ᱵᱟᱝᱜᱮ? ᱩᱰᱟᱹᱣ ᱠᱮᱜᱼᱟᱭ᱾ ᱩᱰᱟᱹᱣ ᱠᱮᱜᱼᱟᱭ᱾ ᱯᱷᱟᱹᱠᱬᱟᱹᱜ ᱵᱟᱹᱱᱩᱜ ᱨᱮ ᱩᱰᱟᱹᱜ ᱠᱟᱱ ᱜᱮᱭᱟ ᱠᱚ, ᱩᱱᱠᱩ ᱦᱮᱞᱤᱠᱚᱯᱴᱟᱨ ᱠᱚᱛᱮ ᱠᱚ ᱴᱨᱟᱱᱥᱯᱳᱨᱴᱮᱫ ᱠᱚᱣᱟ᱾ ᱟᱹᱰᱤᱜᱟᱱ ᱴᱷᱟᱶ ᱨᱮ ᱱᱤᱛᱚᱜ ᱴᱮᱠᱱᱳᱞᱚᱡᱤ, ᱥᱟᱭᱮᱱᱥ ᱩᱱᱟᱹᱜ ᱜᱮ ᱮᱰᱵᱷᱟᱱᱥ ᱠᱟᱱᱟ᱾ ᱦᱚᱲ ᱦᱚᱸᱵᱚ ᱩᱰᱟᱹᱜ ᱠᱟᱱᱟ ᱪᱮ ᱵᱟᱝ? ᱡᱟᱦᱟᱸ ᱞᱮᱠᱟ ᱨᱚᱠᱮᱴ ᱛᱮ ᱦᱩᱭᱮᱱ ᱵᱟ ᱮᱨᱳᱯᱞᱮᱱ ᱛᱮ, ᱦᱟᱣᱟᱭ ᱡᱟᱦᱟᱡᱽ ᱛᱮ ᱦᱩᱭᱮᱱ, ᱩᱰᱟᱹᱜ ᱠᱟᱱ ᱜᱮᱭᱟ ᱵᱚ᱾ ᱚᱱᱠᱟᱜᱮ ᱦᱟᱹᱛᱤ ᱦᱚᱸᱭ ᱩᱰᱟᱹᱣ ᱜᱮᱭᱟ᱾ ᱱᱤᱛᱚᱜ ᱫᱚᱵᱚ ᱠᱩᱞᱤᱭᱮᱭᱟ ᱯᱷᱟᱥᱴ ᱯᱟᱨᱥᱚᱱ, ᱱᱩᱭ ᱱᱤᱭᱩᱴᱨᱟᱞ ᱟᱨ ᱤᱢᱯᱟᱨᱥᱤᱭᱟᱞ ᱯᱟᱨᱥᱚᱱ᱾ ᱱᱩᱭ ᱤᱢᱯᱚᱥᱤᱵᱚᱞ ᱨᱮᱭᱟᱜ ᱢᱤᱱᱤᱝ ᱪᱮᱫ ᱮ ᱞᱟᱹᱭᱮᱫᱼᱟ? ᱦᱟᱹᱛᱤ ᱥᱮᱨᱢᱟ ᱨᱮ ᱩᱰᱟᱹᱣ ᱠᱮᱭᱟ ᱪᱮ ᱵᱟᱝ? ᱱᱩᱭ ᱫᱚ ᱱᱤᱭᱩᱴᱨᱟᱞ ᱯᱟᱨᱥᱚᱱ, ᱵᱟᱱᱟᱨ ᱜᱮ ᱴᱷᱤᱠ᱾ ᱱᱚᱣᱟ ᱥᱮᱠᱮᱱᱰ ᱯᱟᱨᱥᱚᱱᱟᱜ ᱟᱱᱥᱟᱨ ᱡᱟᱦᱟᱸ, ᱚᱱᱟ ᱦᱚᱸ ᱴᱷᱤᱠ ᱜᱮᱭᱟ, ᱛᱷᱟᱨᱰ ᱯᱟᱨᱥᱚᱱ ᱵᱟᱝᱢᱟ ᱱᱮᱜᱮᱴᱤᱵᱷ ᱯᱟᱨᱥᱚᱱᱟᱜ ᱟᱱᱥᱟᱨ ᱦᱚᱸ ᱴᱷᱤᱠ ᱜᱮᱭᱟ᱾ ᱚᱱᱟ ᱞᱮᱠᱟᱛᱮ ᱟᱱᱥᱟᱨ ᱨᱮ ᱮᱢᱟ, ᱱᱚᱣᱟ ᱦᱤᱡᱩᱜᱼᱟ, ᱱᱤᱭᱩᱴᱨᱟᱞ ᱯᱟᱨᱥᱚᱱ᱾ I am hyphen possible. ᱠᱮᱵᱚᱞ ᱱᱮᱜᱼᱮ ᱱᱤᱭᱟᱹ ᱯᱟᱨᱴ ᱯᱚᱥᱤᱵᱚᱞ ᱚᱨ ᱱᱚᱣᱟ ᱥᱟᱞᱟᱜ ᱢᱮᱥᱟ ᱞᱮᱠᱷᱟᱱ ᱫᱚ ᱱᱚᱣᱟ ᱦᱟᱭᱯᱷᱮᱱ ᱪᱷᱟᱰᱟ ᱠᱟᱛᱮ ᱤᱢᱯᱚᱥᱤᱵᱚᱞ᱾ ᱥᱚᱢᱵᱷᱟᱵᱚᱱᱟ ᱮᱵᱚᱝ ᱚᱥᱚᱢᱵᱷᱟᱵᱚᱱᱟ, ᱚᱥᱚᱢᱵᱷᱟᱵᱚᱱᱟ ᱠᱮ ᱵᱤᱪ ᱢᱮ ᱵᱷᱮᱫ ᱩᱱᱤ ᱵᱟᱰᱟᱭᱟᱭ, ᱚᱠᱟ ᱫᱚ ᱦᱩᱭ ᱫᱟᱲᱮᱭᱟᱜᱼᱟ, ᱚᱠᱟ ᱫᱚ ᱵᱟᱭ ᱦᱩᱭ ᱫᱟᱲᱮᱭᱟᱜᱼᱟ, ᱚᱠᱟ ᱠᱮᱥ ᱨᱮ ᱥᱚᱢᱵᱷᱚᱵᱚᱜᱼᱟ, ᱚᱠᱟ ᱠᱮᱥ ᱨᱮ ᱵᱟᱭ ᱥᱚᱢᱵᱷᱚᱵᱚᱜᱼᱟ, ᱚᱱᱟ ᱴᱷᱟᱹᱣᱠᱟᱹᱭ ᱞᱟᱹᱭ ᱫᱟᱲᱮᱭᱟᱜᱼᱟ ᱱᱩᱭ ᱱᱤᱭᱩᱴᱨᱟᱞ ᱚᱨ ᱤᱢᱯᱟᱨᱥᱤᱭᱟᱞ ᱯᱟᱨᱥᱚᱱ᱾ ᱱᱚᱜᱼᱚ ᱱᱚᱝᱠᱟ ᱴᱮᱥᱴ ᱠᱮᱫ ᱠᱚᱣᱟ ᱵᱚ, first person, second person, third person ᱚᱠᱟ ᱞᱮᱠᱟ ᱟᱱᱥᱟᱨ ᱠᱚ ᱮᱢᱮᱫᱼᱟ᱾ ᱱᱩᱭ first generation, second generation, third generation. ᱟᱨ ᱱᱩᱠᱩ ᱫᱚᱠᱚ ᱦᱩᱭᱱᱟ below 25 years age group, ᱱᱩᱭ below 50 years age group, ᱱᱩᱭ below 75 years age group. ᱦᱮᱸ, ᱵᱮᱥᱤ ᱤᱢᱯᱚᱨᱴᱮᱱᱥ ᱫᱚ ᱟᱵᱚ ᱫᱚ ᱱᱤᱛᱚᱜ ᱫᱚᱵᱚ ᱮᱢᱟᱜᱼᱟ ᱱᱚᱣᱟ past time, present time, future time. ᱱᱚᱣᱟ ᱯᱷᱤᱭᱩᱪᱟᱨ ᱪᱮᱛᱟᱱ ᱨᱮᱦᱚᱸ ᱵᱮᱥᱤ ᱤᱢᱯᱚᱨᱴᱮᱱᱥ ᱥᱮ ᱣᱮᱴᱮᱡᱽ ᱮᱢ ᱠᱟᱛᱮ ᱞᱟᱵᱷ ᱵᱟᱹᱱᱩᱜᱼᱟ᱾ ᱪᱮᱠᱟᱛᱮ ᱯᱷᱤᱭᱩᱪᱟᱨ ᱨᱮᱫᱚ ᱟᱵᱚ ᱵᱚ ᱛᱟᱦᱮᱱᱟ ᱵᱟᱵᱚ ᱛᱟᱦᱮᱱᱟ, ᱚᱱᱟ ᱨᱮᱭᱟᱜ ᱜᱮᱨᱮᱱᱴᱤ ᱵᱟᱹᱱᱩᱜᱼᱟ᱾ ᱠᱤᱱᱛᱩ ᱯᱨᱮᱡᱮᱱᱴ ᱚᱠᱛᱚ ᱨᱮᱫᱚ ᱱᱤᱛᱚᱜ ᱟᱵᱚ ᱢᱮᱱᱟᱜ ᱵᱚᱱᱟ, ᱚᱱᱟ ᱫᱚ ᱜᱮᱨᱮᱱᱴᱤ ᱵᱚ ᱮᱢ ᱫᱟᱲᱮᱭᱟᱜᱼᱟ᱾ ᱯᱨᱮᱡᱮᱱᱴ ᱴᱟᱭᱤᱢ ᱨᱮ ᱛᱤᱱᱟᱹᱜ ᱫᱷᱟᱹᱵᱤᱡ ᱢᱤᱱᱟᱹᱧᱟ, ᱤᱱᱟᱹᱜ ᱫᱷᱟᱹᱵᱤᱡ ᱫᱚᱧ ᱠᱟᱹᱢᱤᱭᱟ᱾ ᱰᱚᱠᱴᱚᱨ ᱵᱤ ᱟᱨ ᱟᱢᱵᱮᱫᱠᱚᱨ ᱡᱟᱦᱟᱸᱭ ᱢᱮᱱ ᱞᱮᱜᱼᱟ, life should be greater rather than longer. ᱡᱤᱵᱚᱱ ᱥᱟᱺᱜᱤᱧ ᱵᱟᱝ ᱠᱟᱛᱮ ᱪᱮᱦᱨᱟᱜ ᱞᱟᱹᱠᱛᱤ ᱠᱟᱱᱟ, ᱱᱟᱯᱟᱭᱚᱜ ᱞᱟᱹᱠᱛᱤ ᱠᱟᱱᱟ᱾ ᱵᱤᱨᱥᱟ ᱢᱩᱱᱰᱟ ᱡᱟᱦᱟᱸ ᱞᱮᱠᱟᱭ ᱵᱟᱧᱪᱟᱣ ᱞᱮᱱᱟ, ᱠᱚᱢ ᱮᱡᱽ ᱨᱮ ᱟᱹᱰᱤ ᱢᱟᱨᱟᱝ ᱢᱤᱥᱟᱭᱤᱞ ᱮ ᱫᱚᱦᱚ ᱦᱚᱴᱚ ᱠᱟᱫᱟ᱾ ᱥᱤᱫᱩ ᱠᱟᱹᱱᱦᱩ ᱡᱟᱦᱟᱸ, ᱵᱤᱨᱥᱟ ᱢᱩᱱᱰᱟ 25 ᱤᱭᱟᱨᱥ ᱮᱡᱽ, ᱥᱤᱫᱩ ᱠᱟᱹᱱᱦᱩ, ᱪᱟᱸᱫᱽ ᱵᱷᱟᱭᱨᱳ, ᱩᱱᱠᱩ ᱯᱟᱠᱷᱟᱯᱟᱠᱷᱤ 30 ᱠᱷᱚᱱ 35 ᱤᱭᱟᱨᱥ ᱮᱡᱽ᱾ ᱚᱱᱠᱟᱜᱮ ᱵᱟᱵᱟ ᱛᱤᱞᱠᱟᱹ ᱢᱟᱹᱡᱷᱤ, ᱱᱩᱠᱩ ᱮᱠᱡᱟᱢᱯᱚᱞ ᱢᱤᱥᱟᱭᱤᱞ ᱠᱟᱱᱟ᱾ ᱩᱱᱠᱩᱣᱟᱜ ᱦᱚᱸ ᱧᱮᱞ ᱢᱟ, ᱟᱹᱰᱤ ᱠᱚᱢ ᱮᱡᱽ ᱨᱮ ᱟᱹᱰᱤ ᱢᱟᱨᱟᱝ ᱢᱤᱥᱟᱭᱤᱞ᱾